ᱥᱟᱱᱟᱢ ᱠᱚ ᱡᱚᱦᱟᱨ᱾ ᱱᱚᱣᱟ ᱵᱤᱡᱮᱱᱫᱨᱚ ᱦᱟᱸᱥᱫᱟ ᱤᱭᱩᱴᱩᱵᱽ ᱪᱮᱱᱮᱞ ᱦᱚᱨᱟ ᱛᱮᱵᱚᱱ ᱵᱟᱲᱟᱭ ᱧᱟᱢᱟ ᱥᱟᱶᱛᱟ ᱨᱮᱱᱟᱜ ᱠᱟᱛᱷᱟ᱾ ᱞᱟᱹᱭ ᱥᱚᱫᱚᱨᱟ, ᱡᱟᱦᱟᱸ ᱫᱚ ᱞᱳᱣᱟᱨ ᱪᱟᱱᱟᱪ ᱨᱮᱵᱚᱱ ᱯᱟᱲᱦᱟᱣ ᱟᱠᱟᱱ ᱞᱮᱠᱟᱛᱮ ᱥᱟᱶᱛᱟ ᱟᱨ ᱥᱟᱶᱛᱟ ᱨᱮ ᱛᱟᱦᱮᱱ ᱨᱮᱭᱟᱜ ᱠᱟᱛᱷᱟ ᱵᱚᱱ ᱵᱟᱰᱟᱭ ᱧᱟᱢᱟ᱾ ᱛᱚᱵᱮ ᱯᱳᱭᱞᱳ ᱫᱚᱵᱚ ᱵᱟᱰᱟᱭᱟ ᱥᱟᱶᱛᱟ᱾ ᱥᱟᱶᱛᱟ ᱫᱚ ᱪᱮᱫ ᱵᱚᱱ ᱢᱮᱛᱟᱜ ᱠᱟᱱᱟ? ᱟᱸᱡᱚᱢᱟᱵᱚᱱ᱾ ᱥᱟᱶᱛᱟ, ᱥᱟᱶ ᱥᱟᱶ ᱛᱟᱦᱮᱱ ᱨᱮᱭᱟᱜ ᱠᱟᱛᱷᱟ ᱥᱮ ᱨᱚᱲ ᱜᱮ ᱥᱟᱶᱛᱟ ᱵᱚᱱ ᱢᱮᱛᱟᱜ ᱠᱟᱱᱟ᱾ ᱚᱱᱠᱟᱜᱮ ᱟᱹᱰᱤᱜᱟᱱ ᱥᱮ ᱥᱟᱱᱛᱟᱲ ᱠᱚ ᱢᱤᱫ ᱟᱹᱨᱤᱪᱟᱹᱞᱤ, ᱢᱤᱫ ᱞᱟᱭᱼᱞᱟᱠᱪᱟᱨ, ᱟᱪᱟᱨ ᱵᱤᱪᱟᱹᱨ ᱨᱮ ᱢᱤᱫ ᱛᱮᱥᱮ ᱥᱟᱶ ᱥᱟᱶ ᱜᱚᱲᱚ ᱜᱚᱯᱚᱲᱚ ᱠᱟᱹᱢᱤ ᱨᱮᱭᱟᱜ ᱠᱟᱛᱷᱟ ᱜᱮ ᱥᱟᱶᱛᱟ ᱵᱚᱱ ᱢᱮᱛᱟᱜ ᱠᱟᱱᱟ᱾ ᱟᱨᱦᱚᱸ ᱞᱟᱦᱟ ᱥᱮᱫ ᱵᱚᱱ ᱵᱟᱲᱟᱭᱟ, ᱥᱟᱶ ᱥᱟᱶ ᱛᱟᱦᱮᱱ ᱦᱚᱲ ᱠᱷᱚᱱ ᱜᱮ ᱥᱟᱶᱛᱟ ᱦᱚᱲ ᱠᱷᱚᱱ ᱵᱚ ᱥᱟᱱᱛᱟᱲ ᱟᱠᱟᱱᱟ᱾ ᱚᱱᱟ ᱛᱟᱭᱚᱢ ᱦᱩᱭᱩᱜ ᱠᱟᱱᱟ ᱜᱷᱟᱨᱚᱸᱡᱽ᱾ ᱜᱷᱟᱨᱚᱸᱡᱽ ᱫᱚ ᱪᱮᱫ ᱠᱟᱱᱟ? ᱜᱷᱟᱨᱚᱸᱡᱽ ᱫᱚ ᱢᱤᱫ ᱚᱲᱟᱜ ᱨᱮ ᱛᱟᱦᱮᱱ ᱨᱮᱭᱟᱜ ᱨᱚᱲ ᱥᱮ ᱧᱩᱛᱩᱢ ᱜᱮ ᱠᱟᱱᱟ᱾ ᱜᱷᱟᱨᱚᱸᱡᱽ ᱨᱮᱫᱚ ᱟᱭᱳ, ᱵᱟᱵᱟ, ᱜᱚᱲᱚᱢ ᱦᱟᱲᱟᱢ, ᱜᱚᱲᱚᱢ ᱵᱩᱰᱷᱤ, ᱵᱚᱭᱦᱟ, ᱢᱤᱥᱨᱟ ᱠᱚ ᱢᱤᱫ ᱨᱮ ᱛᱟᱦᱮᱱ ᱨᱮᱭᱟᱜ ᱠᱟᱛᱷᱟ ᱜᱮ ᱜᱷᱟᱨᱚᱸᱡᱽ ᱵᱚᱱ ᱢᱮᱛᱟᱜ ᱠᱟᱱᱟ᱾ ᱛᱚᱵᱮ ᱜᱷᱟᱨᱚᱸᱡᱽ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ, ᱢᱟᱱᱮ ᱛᱤᱱᱟᱹᱜ ᱦᱟᱹᱴᱤᱧ ᱨᱮ ᱢᱮᱱᱟᱜᱼᱟ? ᱛᱚ ᱜᱷᱟᱨᱚᱸᱡᱽ ᱫᱚ ᱵᱟᱨ ᱛᱷᱚᱠ ᱨᱮ ᱦᱟᱹᱴᱤᱧ ᱟᱠᱟᱱᱟ᱾ ᱯᱳᱭᱞᱳ ᱫᱚ ᱦᱩᱭᱩᱜ ᱠᱟᱱᱟ ᱦᱩᱰᱤᱧ ᱜᱷᱟᱨᱚᱸᱡᱽ, ᱫᱚᱥᱟᱨ ᱫᱚ ᱦᱩᱭᱩᱜ ᱠᱟᱱᱟ ᱢᱟᱨᱟᱝ ᱜᱷᱟᱨᱚᱸᱡᱽ᱾ ᱦᱩᱰᱤᱧ ᱜᱷᱟᱨᱚᱸᱡᱽ, ᱯᱳᱭᱞᱳ ᱫᱚᱵᱚᱱ ᱵᱟᱲᱟᱭᱟ ᱦᱩᱰᱤᱧ ᱜᱷᱟᱨᱚᱸᱡᱽ᱾ ᱦᱩᱰᱤᱧ ᱜᱷᱟᱨᱚᱸᱡᱽ ᱨᱮᱫᱚ ᱛᱤᱨᱤ ᱯᱩᱨᱩᱥ ᱥᱮ ᱦᱟᱲᱟᱢ ᱵᱩᱰᱷᱤ ᱟᱨ ᱩᱱᱠᱤᱱ ᱨᱮᱱ ᱜᱤᱫᱟᱹᱨ ᱠᱚ ᱢᱤᱫ ᱨᱮ ᱛᱟᱦᱮᱱ ᱜᱮ ᱦᱩᱰᱤᱧ ᱜᱷᱟᱨᱚᱸᱡᱽ ᱵᱚᱱ ᱢᱮᱛᱟᱜ ᱠᱟᱱᱟ᱾ ᱚᱱᱟ ᱛᱟᱭᱚᱢ ᱫᱚᱥᱟᱨ ᱵᱚᱱ ᱵᱟᱲᱟᱭᱟ ᱢᱟᱨᱟᱝ ᱜᱷᱟᱨᱚᱸᱡᱽ᱾ ᱢᱟᱨᱟᱝ ᱜᱷᱟᱨᱚᱸᱡᱽ ᱨᱮᱫᱚ ᱟᱭᱳ, ᱵᱟᱵᱟ, ᱜᱚᱲᱚᱢ ᱦᱟᱲᱟᱢ, ᱜᱚᱲᱚᱢ ᱵᱩᱰᱷᱤ, ᱵᱚᱭᱦᱟ ᱠᱚ ᱟᱨ ᱩᱱᱠᱩ ᱨᱮᱱ ᱜᱤᱫᱟᱹᱨ ᱠᱚ ᱢᱤᱫ ᱨᱮ ᱛᱟᱦᱮᱱ ᱜᱮ ᱢᱟᱨᱟᱝ ᱜᱷᱟᱨᱚᱸᱡᱽ ᱵᱚᱱ ᱢᱮᱛᱟᱜ ᱠᱟᱱᱟ᱾ ᱚᱱᱟ ᱛᱟᱭᱚᱢ ᱟᱛᱳ᱾ ᱟᱛᱳ ᱫᱚ ᱪᱮᱫ ᱠᱚ ᱢᱮᱛᱟᱜ ᱠᱟᱱᱟ? ᱛᱚ ᱟᱛᱳ ᱨᱮᱱᱟᱜ ᱵᱚᱱ ᱵᱟᱰᱟᱭᱟ᱾ ᱟᱛᱳ ᱨᱮ ᱟᱹᱰᱤᱜᱟᱱ ᱜᱷᱟᱨᱚᱸᱡᱽ ᱥᱮ ᱚᱲᱟᱜ ᱠᱚ ᱢᱤᱫ ᱥᱟᱶᱦᱟ ᱨᱮ ᱛᱟᱦᱮᱱ ᱜᱮ ᱥᱮ ᱚᱱᱟ ᱨᱮᱭᱟᱜ ᱧᱩᱛᱩᱢ ᱜᱮ ᱟᱛᱳ ᱠᱚ ᱢᱮᱛᱟᱜ ᱠᱟᱱᱟ᱾ ᱟᱨ ᱟᱵᱚ ᱥᱟᱱᱛᱟᱲ ᱥᱟᱶᱛᱟ ᱨᱮᱫᱚ ᱥᱟᱶᱛᱟ ᱨᱮᱭᱟᱜ ᱠᱟᱹᱢᱤ ᱛᱚᱨᱟᱣ ᱞᱟᱹᱜᱤᱫ ᱟᱛᱳ ᱨᱮ ᱡᱩᱫᱟᱹ ᱡᱩᱫᱟᱹ ᱠᱟᱹᱢᱤ ᱦᱟᱹᱴᱤᱧ ᱢᱮᱱᱟᱜᱼᱟ᱾ ᱛᱚ ᱟᱛᱳ ᱨᱮᱱᱟᱜ ᱠᱟᱹᱢᱤ ᱦᱚᱨᱟ, ᱡᱟᱦᱟᱸ ᱠᱟᱹᱢᱤᱭᱟᱹ ᱠᱚᱠᱚ ᱛᱟᱦᱮᱱ ᱠᱟᱱ ᱛᱟᱵᱚᱱᱟ, ᱛᱚ ᱟᱛᱳ ᱨᱮᱱ ᱠᱟᱹᱢᱤᱭᱟᱹ ᱠᱚ ᱟᱛᱳ ᱨᱮᱭᱟᱜ ᱥᱟᱶᱛᱟ ᱞᱮᱠᱟᱛᱮ ᱠᱟᱹᱢᱤ ᱛᱚᱨᱟᱣ ᱞᱟᱹᱜᱤᱫ ᱟᱛᱳ ᱨᱮᱱ ᱠᱟᱹᱢᱤᱭᱟᱹ ᱠᱚᱫᱚ ᱩᱱᱠᱩ ᱵᱚ ᱵᱟᱰᱟᱭ ᱠᱚᱣᱟ᱾ ᱟᱛᱳ ᱨᱮᱱ ᱠᱟᱹᱢᱤᱭᱟᱹ ᱠᱚᱫᱚ ᱢᱚᱬᱮ ᱜᱚᱴᱟᱝ ᱠᱚ ᱛᱟᱦᱮᱱ ᱠᱟᱱᱟ᱾ ᱯᱳᱭᱞᱳ ᱫᱚ ᱦᱩᱭᱩᱜ ᱠᱟᱱᱟ ᱢᱟᱹᱡᱷᱤ, ᱫᱚᱥᱟᱨ ᱡᱚᱜᱽ ᱢᱟᱹᱡᱷᱤ, ᱛᱮᱥᱟᱨ ᱯᱟᱨᱟᱱᱤᱠ, ᱯᱩᱱᱟᱜ ᱨᱮ ᱱᱟᱭᱠᱮ ᱟᱨ ᱢᱚᱬᱮᱭᱟᱜ ᱨᱮᱫᱚ ᱜᱚᱰᱮᱛ᱾ ᱯᱳᱭᱞᱳ ᱫᱚ ᱢᱟᱹᱡᱷᱤ᱾ ᱢᱟᱹᱡᱷᱤ ᱫᱚ ᱚᱠᱚᱭ ᱵᱚᱱ ᱢᱮᱛᱟ ᱠᱚ ᱠᱟᱱᱟ? ᱢᱟᱹᱡᱷᱤ ᱫᱚ ᱥᱟᱱᱛᱟᱲ ᱥᱟᱶᱛᱟ ᱨᱮ ᱟᱛᱳ ᱨᱮᱫᱚ ᱡᱚᱛᱚ ᱠᱷᱚᱱ ᱢᱟᱨᱟᱝ ᱯᱚᱫᱽ ᱠᱟᱱᱟ᱾ ᱚᱱᱟᱛᱮ ᱢᱟᱹᱡᱷᱤᱭᱟᱜ ᱠᱟᱹᱢᱤ ᱫᱚ ᱟᱛᱳ ᱨᱮ ᱡᱟᱱᱟᱢ ᱠᱷᱚᱱ ᱜᱩᱡᱩᱜ ᱦᱟᱹᱵᱤᱡ ᱥᱟᱶᱛᱟ ᱡᱟᱱᱟᱢ ᱞᱮᱠᱟᱛᱮ ᱠᱟᱹᱢᱤ ᱮ ᱛᱚᱨᱟᱣᱟ᱾ ᱚᱱᱟ ᱛᱟᱭᱚᱢ ᱫᱚᱥᱟᱨ ᱦᱩᱭᱩᱜ ᱠᱟᱱᱟ ᱡᱚᱜᱽ ᱢᱟᱹᱡᱷᱤ᱾ ᱡᱚᱜᱽ ᱢᱟᱹᱡᱷᱤ ᱫᱚ ᱚᱠᱚᱭ ᱵᱚᱱ ᱢᱮᱛᱟ ᱠᱚ ᱠᱟᱱᱟ? ᱡᱚᱜᱽ ᱢᱟᱹᱡᱷᱤ ᱫᱚ ᱢᱟᱹᱡᱷᱤ ᱜᱚᱲᱚᱭᱤᱡ ᱠᱟᱱᱟᱭ᱾ ᱢᱟᱹᱡᱷᱤ ᱵᱟᱝ ᱛᱟᱦᱮᱱ ᱚᱠᱛᱚ ᱨᱮᱫᱚ ᱢᱟᱹᱡᱷᱤᱭᱟᱜ ᱠᱟᱹᱢᱤ ᱠᱚᱭ ᱠᱟᱹᱢᱤᱭᱟ᱾ ᱚᱱᱟ ᱛᱟᱭᱚᱢ ᱛᱮᱥᱟᱨ ᱵᱚ ᱵᱟᱰᱟᱭᱟ ᱯᱟᱨᱟᱱᱤᱠ᱾ ᱯᱟᱨᱟᱱᱤᱠ ᱫᱚ ᱚᱠᱚᱭ ᱠᱚ ᱢᱮᱛᱟ ᱠᱚᱣᱟ? ᱯᱟᱨᱟᱱᱤᱠ ᱫᱚ ᱟᱛᱳ ᱢᱚᱦᱚᱞ ᱨᱮ ᱠᱟᱭᱡᱟ ᱠᱷᱟᱯᱟᱨᱤ ᱥᱮ ᱱᱮᱭᱟᱣ ᱛᱟᱯᱟᱢ ᱠᱟᱜ ᱠᱷᱟᱱ ᱠᱚ, ᱚᱱᱟ ᱠᱚᱭ ᱥᱟᱞᱟ ᱜᱚᱴᱟᱭᱟ᱾ ᱚᱱᱟ ᱛᱟᱭᱚᱢ ᱵᱚᱱ ᱟᱸᱡᱚᱢᱟ ᱱᱟᱭᱠᱮ᱾ ᱱᱟᱭᱠᱮᱭᱟᱜ ᱠᱟᱹᱢᱤ᱾ ᱱᱟᱭᱠᱮ ᱫᱚ ᱚᱠᱚᱭ? ᱱᱟᱭᱠᱮ ᱫᱚ ᱟᱛᱳ ᱢᱚᱦᱚᱞ ᱨᱮᱱ ᱵᱚᱸᱜᱟ ᱵᱩᱨᱩ ᱠᱚᱭ ᱜᱚᱪᱟᱨ ᱠᱚᱣᱟ, ᱪᱷᱟᱹᱴᱭᱟᱹᱨ ᱵᱟᱯᱞᱟ ᱨᱮ ᱦᱟᱺᱰᱤ ᱠᱚᱭ ᱪᱚᱰᱚᱨᱟ, ᱟᱛᱳ ᱢᱚᱦᱚᱞ ᱨᱮᱱ ᱵᱚᱸᱜᱟ ᱵᱩᱨᱩ ᱠᱚ ᱵᱟᱹᱲᱤᱡ ᱞᱮᱱᱠᱷᱟᱱ ᱩᱱᱠᱩᱭ ᱥᱚᱡᱷᱮ ᱠᱚᱣᱟ᱾ ᱚᱱᱟ ᱛᱟᱭᱚᱢ ᱢᱚᱬᱮᱭᱟᱜ ᱨᱮᱵᱚᱱ ᱟᱸᱡᱚᱢᱟ ᱜᱚᱰᱮᱛ᱾ ᱜᱚᱰᱮᱛ ᱫᱚ ᱚᱠᱚᱭ? ᱜᱚᱰᱮᱛᱟᱜ ᱠᱟᱹᱢᱤ ᱫᱚ ᱪᱮᱫ? ᱛᱚ ᱜᱚᱰᱮᱛᱟᱜ ᱠᱟᱹᱢᱤ ᱫᱚ ᱟᱵᱚ ᱥᱟᱱᱛᱟᱲ ᱥᱟᱶᱛᱟ ᱞᱮᱠᱟ ᱛᱮᱫᱚ ᱢᱟᱹᱡᱷᱤ ᱟᱸᱫᱮ ᱛᱮ ᱟᱛᱳ ᱨᱮ ᱢᱚᱦᱚᱞ ᱨᱮ ᱠᱟᱭᱡᱟ ᱠᱷᱟᱯᱟᱨᱤ ᱨᱮ, ᱵᱚᱸᱜᱟᱜ ᱨᱮ, ᱵᱩᱨᱩᱜ ᱨᱮ, ᱜᱚᱡ ᱜᱩᱨ ᱠᱚᱨᱮ ᱟᱛᱳ ᱦᱚᱲ ᱦᱚᱦᱚ ᱡᱟᱣᱨᱟ ᱠᱚ ᱨᱮᱭᱟᱜ ᱠᱟᱹᱢᱤ ᱮ ᱠᱟᱹᱢᱤᱭᱟ᱾ ᱟᱵᱚ ᱵᱟᱲᱟᱭ ᱠᱮᱫᱟ ᱵᱚ ᱥᱟᱶᱛᱟ ᱟᱨ ᱥᱟᱶᱛᱟ ᱨᱮ ᱛᱟᱦᱮᱱ ᱨᱮᱭᱟᱜ ᱠᱟᱛᱷᱟ᱾ ᱥᱟᱶᱛᱟ ᱥᱟᱬᱮᱥ ᱨᱮᱭᱟᱜ ᱞᱳᱣᱟᱨ ᱪᱟᱱᱟᱪ ᱞᱮᱠᱟᱛᱤᱧ ᱞᱟᱹᱭ ᱥᱚᱫᱚᱨᱟᱜ ᱯᱮ ᱛᱟᱵᱚᱱ᱾ ᱟᱨ ᱡᱩᱫᱤ ᱱᱚᱣᱟ ᱵᱷᱤᱰᱤᱭᱳ ᱦᱚᱨᱟᱛᱮ ᱵᱟᱝ ᱯᱮ ᱵᱩᱡᱷᱟᱹᱣ ᱧᱟᱢ ᱟᱠᱟᱫᱼᱟ, ᱢᱮᱱᱠᱷᱟᱱ ᱫᱚᱦᱲᱟ ᱛᱮ ᱧᱮᱞ ᱛᱟᱵᱚᱱ ᱯᱮ᱾ ᱟᱥᱟ ᱛᱟᱦᱮᱸᱭᱮᱱᱟ ᱟᱯᱮ ᱥᱟᱱᱟᱢ ᱠᱚᱯᱮ ᱵᱩᱡᱷᱟᱹᱣ ᱫᱟᱲᱮᱭᱟᱫᱟ᱾ ᱢᱟ ᱛᱚᱵᱮ ᱠᱷᱟᱱ ᱟᱨᱦᱚᱸ ᱟᱯᱮ ᱥᱟᱱᱟᱢ ᱠᱚ ᱫᱚᱦᱲᱟ ᱛᱮ ᱡᱚᱦᱟᱨ᱾ ᱟᱨ ᱧᱟᱯᱟᱢ ᱟᱵᱚ ᱱᱮᱠᱥᱴ ᱵᱷᱤᱰᱤᱭᱳ ᱨᱮ᱾